ᱜᱟᱞᱢᱟᱨᱟᱣ ᱥᱮ ᱥᱟᱢᱡᱷᱟᱣᱛᱟ ᱠᱮᱫ ᱠᱚᱣᱟ, ᱱᱚᱣᱟ ᱠᱟᱛᱷᱟᱭ ᱢᱮᱱᱫᱟ᱾ ᱢᱮᱱᱠᱷᱟᱱ ᱩᱱ ᱦᱤᱞᱳᱜ ᱚᱠᱚᱭ ᱫᱚ ᱠᱚ ᱫᱟᱞ ᱦᱚᱪᱚ ᱟᱠᱟᱱ, ᱩᱱᱠᱩ ᱫᱚ ᱦᱟᱥᱯᱟᱛᱟᱞ ᱨᱮᱠᱚ ᱛᱟᱦᱮᱸ ᱠᱟᱱᱟ᱾ ᱟᱨ ᱱᱚᱣᱟ ᱞᱮᱠᱟᱛᱮ ᱵᱟᱰᱟᱭᱚᱜ ᱠᱟᱱᱟ, ᱪᱮᱫ ᱞᱮᱠᱟᱛᱮ ᱩᱱᱠᱩᱭ ᱢᱮᱞ ᱢᱮᱞᱟᱯ ᱠᱮᱫ ᱠᱚᱣᱟ, ᱪᱮᱫ ᱞᱮᱠᱟᱛᱮ ᱥᱟᱢᱡᱷᱟᱣᱛᱟ ᱠᱮᱫ ᱠᱚᱣᱟ᱾ ᱢᱮᱛᱟᱜ ᱢᱮ, ᱩᱱᱠᱩ ᱦᱟᱥᱯᱟᱛᱟᱞ ᱨᱮ ᱢᱮᱱᱟᱜ ᱠᱚᱣᱟ᱾ ᱟᱨ ᱱᱩᱭ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱣᱫᱷᱚᱱ ᱢᱩᱨᱢᱩ᱾ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮ ᱠᱟᱱᱟ ᱡᱮ ᱚᱠᱟ ᱫᱚ ᱯᱟᱹᱠᱩᱲ ᱡᱮᱞᱟ ᱨᱮᱭᱟᱜ ᱢᱚᱦᱮᱥᱯᱩᱨ ᱛᱷᱟᱱᱟ ᱴᱚᱴᱷᱟ ᱨᱮ ᱢᱮᱱᱟᱜ ᱜᱟᱹᱭᱵᱟᱛᱷᱟᱱ ᱟᱹᱛᱩ, ᱱᱚᱣᱟ ᱜᱟᱹᱭᱵᱟᱛᱷᱟᱱ ᱟᱹᱛᱩ ᱨᱮᱜᱮ ᱥᱟᱱᱛᱟᱞ ᱟᱨ ᱡᱩᱞᱦᱟ ᱛᱟᱞᱟᱨᱮ ᱚᱠᱟ ᱫᱚ ᱡᱟᱜᱟ ᱡᱩᱢᱤ ᱵᱟᱵᱚᱫ ᱛᱮ ᱟᱹᱰᱤ ᱞᱟᱹᱲᱦᱟᱹᱭ ᱛᱟᱯᱟᱢ ᱦᱩᱭᱱᱟ᱾ ᱟᱨ ᱱᱚᱣᱟ ᱨᱮ ᱚᱠᱟ ᱫᱚ ᱥᱟᱱᱛᱟᱞ ᱦᱚᱯᱚᱱᱟᱜ ᱟᱠᱚᱣᱟᱜ ᱡᱟᱹᱨᱤᱯ ᱡᱟᱜᱟ ᱠᱟᱱᱟ, ᱟᱨ ᱚᱸᱰᱮ ᱚᱠᱟ ᱫᱚ ᱡᱟᱢᱟᱵᱚᱱᱫᱤ ᱱᱚᱢᱵᱚᱨ 12 ᱟᱨ ᱫᱟᱜᱽ ᱱᱚᱢᱵᱚᱨ 18121813, ᱱᱚᱣᱟ ᱡᱟᱜᱟ ᱨᱮᱜᱮ ᱩᱱᱠᱩ ᱥᱟᱱᱛᱟᱞ ᱵᱚᱭᱦᱟ ᱚᱸᱰᱮ ᱚᱲᱟᱜ ᱠᱚ ᱵᱮᱱᱟᱣᱮᱫ ᱠᱟᱱ ᱛᱟᱦᱮᱱᱟ᱾ ᱟᱨ ᱚᱱᱟ ᱚᱲᱟᱜ ᱵᱮᱱᱟᱣ ᱚᱠᱛᱮ ᱨᱮ, ᱢᱮᱛᱟᱜ ᱢᱮ, ᱚᱲᱟᱜ ᱠᱚ ᱥᱟᱹᱛ ᱞᱮᱫᱟ, ᱢᱤᱫᱴᱮᱡ ᱪᱷᱟᱹᱯᱨᱤ ᱚᱲᱟᱜ, ᱟᱨ ᱚᱸᱰᱮ ᱜᱮ ᱡᱩᱞᱦᱟ ᱦᱮᱡ ᱠᱟᱛᱮᱫ ᱡᱩᱞᱦᱟ ᱠᱚ ᱢᱮᱱᱫᱟ, "ᱱᱚᱸᱰᱮ ᱫᱚ ᱟᱞᱮᱭᱟᱜ ᱡᱟᱜᱟ ᱠᱟᱱᱟ, ᱢᱮᱛᱟᱜ ᱢᱮ, ᱱᱚᱸᱰᱮ ᱫᱚᱞᱮ ᱠᱤᱨᱤᱧ ᱠᱟᱫᱟ᱾" ᱱᱚᱝᱠᱟ ᱢᱮᱱ ᱠᱟᱛᱮᱫ ᱱᱩᱠᱩ ᱥᱟᱱᱛᱟᱞ ᱦᱚᱯᱚᱱ ᱚᱸᱰᱮ ᱚᱠᱟ ᱚᱲᱟᱜ ᱠᱚ ᱪᱷᱟᱹᱯᱨᱤ ᱠᱚ ᱵᱮᱱᱟᱣ ᱞᱮᱫ, ᱚᱱᱟ ᱠᱚ ᱨᱟᱹᱯᱩᱫ ᱠᱮᱫ ᱛᱟᱠᱚᱣᱟ ᱟᱨ ᱠᱚ ᱫᱟᱞ ᱛᱚᱞ ᱠᱮᱫ ᱠᱚᱣᱟ᱾ ᱟᱨ ᱚᱠᱟ ᱫᱚ ᱩᱱᱠᱩ ᱟᱭᱳ ᱦᱚᱲ ᱠᱚ ᱛᱟᱦᱮᱸ ᱠᱟᱱ, ᱥᱟᱱᱛᱟᱞ ᱦᱚᱯᱚᱱ, ᱩᱱᱠᱩ ᱟᱭᱳ ᱦᱚᱲ ᱱᱚᱝᱠᱟ ᱠᱚ ᱫᱟᱞ ᱠᱮᱫ ᱠᱚᱣᱟ, ᱚᱠᱟ ᱫᱚ ᱥᱮ ᱱᱚᱝᱠᱟ ᱛᱤ ᱠᱚ ᱪᱟᱞᱟᱣ ᱠᱮᱫᱟ, ᱚᱠᱟ ᱫᱚ ᱟᱯᱮ ᱫᱤᱥᱚᱢ ᱦᱚᱲ ᱥᱟᱢᱟᱝ ᱨᱮ ᱱᱚᱣᱟ ᱠᱚ ᱠᱟᱛᱷᱟ ᱤᱧ ᱵᱟᱹᱧ ᱞᱟᱹᱭ ᱫᱟᱲᱮᱭᱟᱜᱼᱟ᱾ ᱟᱨ ᱱᱚᱝᱠᱟᱱᱟᱜ ᱜᱷᱚᱴᱱᱟ ᱜᱷᱚᱴᱟᱣᱱᱟ᱾ ᱟᱨ ᱱᱚᱣᱟ ᱜᱷᱚᱴᱱᱟ ᱦᱩᱭᱱᱟ, ᱱᱚᱸᱰᱮᱱ ᱠᱚ ᱚᱠᱚᱭ ᱵᱤᱫᱷᱟᱭᱚᱠ ᱥᱮ ᱥᱟᱝᱥᱟᱫ ᱱᱚᱣᱟ ᱵᱟᱵᱚᱛ ᱨᱮ ᱪᱮᱫ ᱦᱚᱸ ᱵᱟᱠᱚ ᱢᱮᱱ ᱟᱠᱟᱫᱟ᱾ ᱢᱮᱱᱠᱷᱟᱱ ᱚᱠᱟ 21 ᱡᱩᱞᱟᱭ 2024 ᱦᱤᱞᱳᱜ ᱢᱚᱦᱮᱥᱯᱩᱨ ᱵᱤᱫᱷᱟᱱ ᱥᱚᱵᱷᱟ ᱴᱚᱴᱷᱟ ᱨᱮᱱ ᱵᱤᱫᱷᱟᱭᱚᱠ ᱥᱴᱮᱯᱷᱟᱱ ᱢᱟᱨᱟᱱᱰᱤ ᱥᱮᱴᱮᱨᱮ ᱛᱟᱦᱮᱸ ᱠᱟᱱᱟ ᱟᱨ ᱩᱱᱤ ᱫᱚ ᱮᱴᱟᱜ ᱴᱚᱞᱟᱭ ᱪᱟᱞᱟᱣ ᱞᱮᱱᱟ ᱟᱨ ᱚᱱᱟ ᱴᱚᱞᱟ ᱨᱮ ᱪᱟᱞᱟᱣ ᱠᱟᱛᱮᱫ ᱚᱠᱟ ᱫᱚ ᱯᱨᱮᱥ ᱵᱤᱜᱽᱜᱟᱯᱤᱛ ᱮ ᱡᱟᱹᱨᱤ ᱠᱮᱫᱟ ᱟᱨ ᱚᱱᱟ ᱨᱮᱭ ᱢᱮᱱ ᱠᱮᱫᱟ ᱡᱮ ᱱᱚᱰᱮ ᱥᱟᱱᱛᱟᱞ ᱦᱚᱯᱚᱱ ᱟᱨ ᱱᱩᱠᱩ ᱚᱠᱚᱭ ᱢᱩᱥᱞᱤᱢ ᱵᱚᱭᱦᱟ ᱠᱚ ᱢᱮᱱᱟᱜ ᱠᱚᱣᱟ, ᱱᱩᱠᱩ ᱛᱟᱞᱟᱨᱮ ᱚᱠᱟ ᱫᱚ ᱢᱮᱞ ᱢᱮᱞᱟᱯ ᱦᱩᱭᱱᱟ, ᱚᱠᱟ ᱫᱚ ᱜᱟᱞᱢᱟᱨᱟᱣ ᱥᱮ ᱥᱟᱢᱡᱷᱟᱣᱛᱟ ᱠᱮᱫ ᱠᱚᱣᱟ, ᱱᱚᱣᱟ ᱠᱟᱛᱷᱟᱭ ᱢᱮᱱᱫᱟ᱾ ᱢᱮᱱᱠᱷᱟᱱ ᱩᱱ ᱦᱤᱞᱳᱜ ᱚᱠᱚᱭ ᱫᱚ ᱠᱚ ᱫᱟᱞ ᱦᱚᱪᱚ ᱟᱠᱟᱱ, ᱩᱱᱠᱩ ᱫᱚ ᱦᱟᱥᱯᱟᱛᱟᱞ ᱨᱮᱠᱚ ᱛᱟᱦᱮᱸ ᱠᱟᱱᱟ᱾ ᱟᱨ ᱱᱚᱣᱟ ᱞᱮᱠᱟᱛᱮ ᱵᱟᱰᱟᱭᱚᱜ ᱠᱟᱱᱟ ᱪᱮᱫ ᱞᱮᱠᱟᱛᱮ ᱩᱱᱠᱩᱭ ᱢᱮᱞ ᱢᱮᱞᱟᱯ ᱠᱮᱫ ᱠᱚᱣᱟ, ᱪᱮᱫ ᱞᱮᱠᱟᱛᱮᱭ ᱥᱚᱢᱡᱷᱟᱣᱛᱮ ᱠᱮᱫ ᱠᱚᱣᱟ᱾ ᱢᱮᱛᱟᱜ ᱢᱮ ᱩᱱᱠᱩ ᱦᱟᱥᱯᱟᱛᱟᱞ ᱨᱮ ᱢᱮᱱᱟᱜ ᱠᱚᱣᱟ ᱟᱨ ᱱᱩᱭ ᱚᱱᱟ ᱴᱚᱞᱟ ᱦᱚᱸ ᱵᱟᱭ ᱥᱮᱱ ᱠᱟᱱᱟ᱾ ᱢᱮᱛᱟᱜ ᱢᱮ ᱫᱚᱠᱟᱱ ᱴᱚᱞᱟ ᱨᱮ ᱚᱱᱟ ᱜᱷᱚᱴᱱᱟ ᱜᱷᱚᱴᱟᱣ ᱠᱟᱱᱟ ᱟᱨ ᱱᱩᱭ ᱮᱴᱟᱜ ᱴᱚᱞᱟ ᱨᱮ ᱥᱮᱱ ᱠᱟᱛᱮᱫ ᱚᱱᱟ ᱚᱠᱟ ᱯᱨᱮᱥ ᱵᱤᱜᱽᱜᱟᱯᱤ ᱛᱮ ᱡᱟᱹᱨᱤ ᱠᱟᱫᱟ᱾ ᱟᱨ ᱱᱚᱣᱟ ᱞᱮᱠᱟᱨᱮ ᱚᱠᱚᱭ ᱰᱟᱠᱛᱟᱨ ᱦᱩᱰᱤᱧ ᱢᱟᱨᱟᱱᱰᱤ, ᱱᱩᱭ ᱟᱡᱦᱚᱸ ᱯᱨᱮᱥ ᱵᱤᱜᱽᱜᱟᱯᱤ ᱛᱮ ᱡᱟᱹᱨᱤ ᱠᱮᱫᱟ ᱟᱨ ᱩᱱᱤᱭ ᱢᱮᱱ ᱠᱮᱫᱟ ᱡᱮ ᱥᱚᱢᱡᱷᱚᱛᱟ ᱫᱚ ᱟᱞᱮ ᱵᱟᱞᱮ ᱥᱚᱢᱡᱷᱚᱛᱟᱜᱼᱟ, ᱪᱮᱫᱟᱜ ᱡᱮ ᱟᱞᱮ ᱞᱮ ᱫᱟᱞ ᱦᱚᱪᱚ ᱠᱟᱱᱟ, ᱱᱚᱝᱠᱟ ᱦᱟᱱᱠᱟ ᱠᱟᱛᱷᱟ ᱚᱱᱟᱨᱮᱭ ᱢᱮᱱ ᱠᱟᱫᱟ᱾ ᱢᱮᱛᱟᱜ ᱢᱮ ᱟᱞᱮ ᱢᱟ ᱱᱚᱰᱮ ᱦᱟᱥᱯᱟᱛᱟᱞ ᱨᱮᱜᱮ ᱢᱮᱱᱟᱜ ᱞᱮ, ᱢᱮᱛᱟᱜ ᱢᱮ ᱦᱩᱰᱤᱧ ᱢᱟᱨᱟᱱᱰᱤ ᱦᱚᱸ ᱩᱱᱤ ᱦᱟᱥᱯᱟᱛᱟᱞ ᱨᱮᱜᱮ ᱛᱟᱦᱮᱸ ᱠᱟᱱᱟ᱾ ᱩᱱᱠᱩ ᱚᱠᱚᱭ ᱠᱚ ᱫᱟᱞ ᱦᱚᱪᱚ ᱟᱠᱟᱱ ᱩᱱᱠᱩ ᱧᱮᱞ ᱛᱚᱫᱟᱨᱚᱛ ᱨᱮ ᱥᱮ ᱚᱸᱰᱮ ᱜᱮ ᱛᱟᱦᱮᱸ ᱠᱟᱱᱟ᱾ ᱟᱨ ᱱᱚᱝᱠᱟ ᱞᱮᱠᱟᱨᱮ ᱡᱮ ᱟᱭᱢᱟ ᱥᱟᱢᱟᱡᱤᱠ ᱥᱚᱝᱜᱚᱴᱷᱚᱱ ᱨᱮᱱ ᱦᱚᱲ, ᱠᱟᱨᱭᱟᱠᱚᱨᱛᱟ, ᱥᱚᱢᱟᱡᱽ ᱥᱩᱥᱟᱹᱨᱤᱭᱟᱹ ᱦᱚᱲ ᱚᱱᱟ ᱜᱟᱹᱭᱵᱟᱛᱷᱟᱱ ᱟᱛᱳ ᱠᱚ ᱥᱮᱱ ᱮᱱᱟ ᱟᱨ ᱥᱮᱱ ᱠᱟᱛᱮ ᱩᱱᱠᱩ ᱠᱚ ᱠᱩᱞᱤ ᱠᱩᱯᱩᱞᱤ ᱠᱮᱫ ᱠᱚᱣᱟ ᱟᱨ ᱩᱱᱠᱩᱣᱟᱜ ᱫᱩᱠ ᱦᱟᱨᱠᱮᱛ ᱥᱟᱥᱚᱱ ᱦᱚᱪᱚᱜ ᱠᱟᱱ ᱠᱚ ᱚᱱᱟ ᱠᱚ ᱵᱟᱰᱟᱭ ᱠᱮᱫᱟ᱾ ᱟᱨ ᱱᱚᱝᱠᱟ ᱞᱮᱠᱟᱨᱮ ᱢᱮᱛᱟᱜ ᱢᱮ ᱜᱟᱯᱟ 27 ᱡᱩᱞᱟᱭ 2024 ᱦᱤᱞᱳᱜ ᱯᱟᱹᱠᱩᱲ ᱵᱟᱡᱟᱨ ᱨᱮ ᱢᱤᱫ ᱟᱠᱨᱳᱥ ᱢᱟᱦᱟ ᱨᱮᱞᱤ ᱠᱚ ᱫᱚᱦᱚ ᱠᱟᱫᱟ᱾ ᱟᱨ ᱚᱱᱟ ᱨᱮ ᱚᱠᱚᱭ ᱪᱟᱞᱟᱣ ᱵᱟᱱᱟᱣ ᱠᱚ ᱩᱱᱠᱩ ᱪᱮᱫ ᱠᱚ ᱢᱮᱱᱫᱟ, ᱫᱮᱞᱟ ᱚᱱᱟᱜᱮ ᱤᱧ ᱱᱚᱣᱟ ᱵᱷᱤᱰᱤᱭᱳ ᱠᱞᱤᱯ ᱦᱚᱛᱮ ᱛᱮ ᱤᱧ ᱵᱟᱰᱟᱭ ᱦᱚᱪᱚᱭᱮᱫ ᱯᱮᱭᱟ᱾ ᱟᱨ ᱱᱚᱣᱟ ᱵᱷᱤᱰᱤᱭᱳ ᱠᱞᱤᱯ ᱨᱮ ᱱᱩᱭ ᱯᱨᱚᱯᱷᱮᱥᱚᱨ ᱱᱤᱨᱢᱚᱞ ᱢᱩᱨᱢᱩ ᱟᱨᱦᱚᱸ ᱥᱟᱶᱛᱮ ᱦᱩᱰᱤᱧ ᱢᱟᱨᱟᱱᱰᱤ, ᱪᱚᱱᱫᱨᱟ ᱢᱳᱦᱚᱱ, ᱱᱩᱠᱩ ᱠᱚ ᱱᱚᱣᱟ ᱨᱮ ᱠᱚ ᱱᱮᱦᱚᱨ ᱠᱟᱫᱟ ᱡᱮ ᱚᱸᱰᱮ ᱡᱟᱹᱥᱛᱤ ᱠᱷᱚᱡ ᱡᱟᱹᱥᱛᱤ ᱦᱚᱲ ᱥᱮᱴᱮᱨᱚᱜ ᱞᱟᱹᱜᱤᱫ ᱠᱚ ᱢᱮᱱ ᱠᱟᱫᱟ᱾ ᱛᱚᱵᱮ ᱫᱮᱞᱟ ᱚᱱᱟ ᱵᱷᱤᱰᱤᱭᱳ ᱟᱯᱮ ᱧᱮᱞ ᱯᱮ ᱟᱨ ᱚᱸᱰᱮ ᱡᱟᱹᱥᱛᱤ ᱠᱷᱚᱡ ᱡᱟᱹᱥᱛᱤ ᱪᱟᱞᱟᱜ ᱨᱮᱭᱟᱜ ᱚᱠᱟ ᱠᱚ ᱱᱮᱦᱚᱨ ᱠᱟᱫᱟ, ᱚᱱᱟᱜᱮ ᱟᱯᱮ ᱟᱸᱡᱚᱢ᱾ ᱤᱧ ᱜᱮ ᱱᱤᱨᱢᱚᱞ ᱢᱩᱨᱢᱩ, ᱥᱟᱢᱟᱡᱤᱠ ᱠᱟᱨᱭᱚᱠᱚᱨᱛᱟ, ᱥᱟᱱᱛᱟᱞ ᱯᱟᱨᱜᱟᱱᱟ ᱫᱩᱢᱠᱟ᱾ ᱵᱚᱭᱦᱟ ᱠᱚ, ᱟᱯᱮ ᱯᱮ ᱵᱟᱰᱟᱭ ᱜᱮᱭᱟ ᱯᱟᱥᱮᱡ, ᱵᱤᱛᱟᱹᱣᱮᱱ 18 ᱡᱩᱞᱟᱭ 2024 ᱦᱤᱞᱳᱜ ᱯᱟᱹᱠᱩᱲ ᱡᱮᱞᱟ ᱨᱮᱭᱟᱜ ᱢᱚᱦᱮᱥᱯᱩᱨ ᱛᱷᱟᱱᱟ ᱪᱷᱮᱛᱨᱚ ᱨᱮ ᱢᱮᱱᱟᱜ ᱜᱟᱹᱭᱵᱟᱛᱷᱟᱱ ᱟᱛᱳ ᱨᱮ ᱟᱹᱰᱤ ᱢᱟᱨᱟᱝ ᱜᱷᱟᱴᱱᱟ ᱜᱷᱟᱴᱟᱣ ᱠᱟᱱᱟ᱾ ᱜᱷᱟᱴᱱᱟ ᱫᱚ ᱱᱚᱣᱟ ᱠᱟᱱᱟ, ᱟᱵᱚᱨᱮᱱ ᱦᱚᱲ, ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱦᱚᱲ ᱯᱩᱨᱡᱟᱹᱛ ᱦᱚᱛᱮᱛᱮ ᱟᱠᱚᱣᱟᱜ ᱡᱟᱭᱜᱟ ᱠᱷᱚᱱ ᱠᱚ ᱵᱮᱫᱚᱠᱷᱚᱞ ᱦᱚᱪᱚᱜ ᱠᱟᱱ ᱛᱟᱦᱮᱱᱟ᱾ ᱚᱱᱟ ᱵᱤᱨᱳᱫᱷ ᱨᱮᱠᱚ ᱛᱤᱸᱜᱩᱭᱮᱱ ᱛᱮ ᱩᱞᱴᱟᱹᱣ ᱛᱮ ᱟᱠᱚ ᱠᱚ ᱫᱟᱞ ᱦᱚᱪᱚᱭᱮᱱᱟ, ᱚᱲᱟᱜ ᱨᱮ ᱵᱚᱞᱚ ᱠᱟᱛᱮ ᱠᱚ ᱫᱟᱞ ᱦᱚᱪᱚᱭᱮᱱᱟ᱾ ᱟᱨ ᱩᱱᱠᱩ ᱨᱮᱱ ᱚᱲᱟᱜ ᱦᱚᱲ, ᱢᱮᱛᱟᱜ ᱢᱮ ᱢᱟᱹᱡᱷᱤ ᱠᱚ ᱥᱟᱞᱟᱜ ᱦᱚᱸ ᱟᱹᱰᱤ ᱵᱟᱹᱲᱤᱡ ᱵᱮᱣᱦᱟᱨ ᱦᱩᱭ ᱠᱟᱱᱟ᱾ ᱟᱨ ᱯᱨᱚᱥᱟᱥᱚᱱ ᱦᱚᱸ ᱡᱟᱦᱟᱱ ᱜᱟᱢᱵᱷᱤᱨᱛᱟ ᱵᱟᱭ ᱦᱟᱛᱟᱣ ᱮᱫᱟ᱾ ᱱᱤᱛ ᱦᱟᱹᱵᱤᱡ ᱚᱠᱚᱭ ᱦᱚᱸ ᱵᱟᱭ ᱥᱟᱵ ᱠᱟᱜ ᱠᱚᱣᱟ, ᱱᱤᱛ ᱦᱟᱹᱵᱤᱡ ᱡᱮᱦᱮᱞ ᱦᱚᱸ ᱵᱟᱭ ᱠᱩᱞ ᱠᱟᱜ ᱠᱚᱣᱟ᱾ ᱚᱱᱟ ᱤᱭᱟᱹᱛᱮ ᱛᱮᱦᱮᱧ ᱥᱟᱱᱛᱟᱞ ᱯᱟᱨᱜᱟᱱᱟ ᱨᱮᱭᱟᱜ ᱥᱟᱢᱟᱡᱤᱠ ᱥᱚᱝᱜᱚᱴᱷᱚᱱ ᱟᱨ ᱥᱴᱩᱰᱮᱱᱴ ᱥᱚᱝᱜᱚᱴᱷᱚᱱ ᱦᱚᱛᱮᱛᱮ ᱦᱤᱡᱩᱜ ᱠᱟᱱ 27 ᱡᱩᱞᱟᱭ 2024 ᱦᱤᱞᱳᱜ ᱥᱚᱢᱚᱭ 11 ᱵᱟᱡᱮ ᱠᱷᱚᱱ ᱯᱟᱹᱠᱩᱲ ᱡᱮᱞᱟ ᱨᱮᱭᱟᱜ ᱢᱩᱠᱷᱭᱟᱞᱚᱭ ᱨᱮ ᱢᱤᱫᱴᱮᱱ ᱡᱚᱱ ᱟᱠᱨᱳᱥ ᱢᱟᱦᱟ ᱨᱮᱞᱤ ᱫᱚᱦᱚ ᱟᱠᱟᱱᱟ᱾ ᱟᱫᱚ ᱵᱚᱭᱦᱟ ᱠᱚ, ᱟᱯᱮ ᱴᱷᱮᱱ ᱱᱮᱦᱚᱨ ᱢᱮᱱᱟᱜᱼᱟ, 27 ᱡᱩᱞᱟᱭ 2024 ᱦᱤᱞᱳᱜ ᱥᱚᱢᱚᱭ 11 ᱵᱟᱡᱮ ᱠᱷᱚᱱ ᱯᱟᱹᱠᱩᱲ ᱡᱮᱞᱟ ᱨᱮᱭᱟᱜ ᱢᱩᱠᱷᱭᱟᱞᱚᱭ ᱨᱮ ᱚᱠᱟ ᱡᱚᱱ ᱟᱠᱨᱳᱥ ᱢᱟᱦᱟ ᱨᱮᱞᱤ ᱫᱚᱦᱚ ᱟᱠᱟᱱᱟ, ᱚᱱᱟ ᱢᱟᱦᱟ ᱨᱮᱞᱤ ᱨᱮ ᱟᱵᱚᱣᱟᱜ ᱯᱟᱨᱟᱢᱯᱚᱨᱤᱠ ᱠᱷᱟᱱᱰᱟ ᱵᱷᱟᱱᱰᱟ ᱟᱱᱛᱮ ᱥᱮᱴᱮᱨᱚᱜ ᱛᱟᱵᱚᱱ ᱯᱮ᱾ ᱟᱨ ᱛᱮᱦᱮᱧ ᱟᱵᱚ ᱢᱤᱫ ᱫᱷᱚᱢ ᱡᱚᱵᱟᱵ ᱮᱢᱚᱜ ᱨᱮᱵᱚ ᱠᱩᱨᱩᱢᱩᱴᱩᱭᱟ ᱡᱮ ᱢᱮᱱᱛᱮ ᱟᱞᱮ ᱦᱚᱸ ᱥᱤᱫᱩ ᱠᱟᱹᱱᱦᱩ ᱨᱮᱱ ᱵᱚᱝᱥᱚ ᱠᱟᱱᱟᱞᱮ, ᱟᱞᱮᱭᱟᱜ ᱦᱚᱲᱢᱚ ᱨᱮᱦᱚᱸ ᱥᱤᱫᱩ ᱠᱟᱹᱱᱦᱩᱣᱟᱜ ᱢᱟᱭᱟᱢ ᱟᱹᱛᱩ ᱠᱟᱱᱟ᱾ ᱟᱨ ᱛᱮᱦᱮᱧ ᱦᱚᱸ ᱡᱚᱵᱟᱵ ᱮᱢᱚᱜ ᱞᱟᱹᱜᱤᱫ ᱞᱮ ᱛᱮᱭᱟᱨ ᱜᱮᱭᱟ᱾ ᱢᱟ ᱮᱱᱠᱷᱟᱱ ᱟᱞᱚ ᱯᱮ ᱦᱤᱲᱤᱧᱟ, ᱦᱤᱡᱩᱜ ᱠᱟᱱ 27 ᱡᱩᱞᱟᱭ 2024 ᱥᱚᱢᱚᱭ 11 ᱵᱟᱡᱮ ᱠᱷᱚᱱ ᱯᱟᱹᱠᱩᱲ ᱡᱮᱞᱟ ᱨᱮᱭᱟᱜ ᱢᱩᱠᱷᱭᱟᱞᱚᱭ ᱨᱮ᱾ ᱡᱚᱦᱟᱨ᱾